ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮᱫᱚ ᱟᱹᱰᱤ ᱵᱷᱟᱹᱜᱤ ᱮᱱᱴᱟᱨᱴᱮᱱᱢᱮᱱᱴ ᱠᱟᱛᱷᱟᱧ ᱞᱟᱹᱭᱟᱯᱮ ᱞᱟᱹᱜᱤᱫᱼᱟ᱾ ᱮᱱᱴᱟᱨᱴᱮᱱᱢᱮᱱᱴ ᱵᱟᱨᱮᱛᱮ ᱨᱚᱯᱚᱲ ᱦᱩᱭᱩᱜ ᱞᱟᱹᱜᱤᱫᱼᱟ᱾ ᱥᱳᱥᱟᱞ ᱢᱤᱰᱤᱭᱟ ᱨᱮ ᱚᱠᱟ ᱞᱮᱠᱟ ᱮᱱᱴᱟᱨᱴᱮᱱᱢᱮᱱᱴ ᱦᱩᱭᱩᱜ ᱠᱟᱱᱟ, ᱚᱠᱟ ᱞᱮᱠᱟ ᱯᱩᱭᱥᱟᱹ ᱮᱢ ᱠᱟᱛᱮᱫ ᱵᱚᱱ ᱮᱱᱴᱟᱨᱴᱮᱱᱢᱮᱱᱴ ᱮᱜᱼᱟ, ᱚᱠᱟ ᱞᱮᱠᱟ ᱯᱩᱭᱥᱟᱹ ᱤᱱᱠᱚᱢ ᱠᱟᱛᱮᱫ ᱵᱚᱱ ᱮᱱᱴᱟᱨᱴᱮᱱᱢᱮᱱᱴ ᱮᱜᱼᱟ, ᱥᱟᱱᱟᱢ ᱞᱮᱠᱟᱱᱟᱜ ᱠᱟᱛᱷᱟ ᱵᱚᱱ ᱰᱤᱥᱠᱚᱥᱟ᱾ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱡᱷᱚᱛᱚ ᱨᱚᱠᱚᱢ ᱠᱟᱛᱷᱟ ᱵᱚᱱ ᱵᱟᱲᱟᱭ ᱫᱟᱲᱮᱭᱟᱜᱼᱟ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮᱫ ᱵᱚᱱ ᱮᱛᱚᱦᱚᱵ ᱞᱮᱜᱮ᱾ ᱥᱳᱥᱟᱞ ᱢᱤᱰᱤᱭᱟ ᱱᱚᱝᱠᱟᱱ ᱯᱞᱟᱴᱯᱷᱚᱨᱢ ᱠᱟᱱᱟ, ᱦᱚᱲ ᱯᱩᱭᱥᱟᱹ ᱮᱢ ᱠᱟᱛᱮᱫ ᱠᱚ ᱮᱱᱴᱟᱨᱴᱮᱱᱢᱮᱱᱴ ᱮᱜᱼᱟ, ᱦᱚᱲ ᱯᱩᱭᱥᱟᱹ ᱧᱟᱢ ᱠᱟᱛᱮᱫ ᱠᱚ ᱮᱱᱴᱟᱨᱴᱮᱱᱢᱮᱱᱴ ᱮᱜᱼᱟ᱾ ᱵᱟᱨ ᱨᱚᱠᱚᱢ ᱛᱮᱠᱚ ᱮᱱᱴᱟᱨᱴᱮᱱᱢᱮᱱᱴ᱾ ᱟᱭᱢᱟ ᱜᱟᱱ ᱦᱚᱲ ᱢᱮᱱᱟᱜ ᱵᱚᱱᱟ, ᱢᱳᱵᱟᱭᱤᱞ ᱵᱚᱱ ᱨᱤᱪᱟᱨᱡᱽ ᱮᱜᱼᱟ, ᱢᱳᱵᱟᱭᱤᱞ ᱨᱤᱪᱟᱨᱡᱽ ᱚᱠᱛᱚ ᱰᱟᱴᱟ ᱯᱷᱨᱤ ᱛᱟᱦᱮᱱ ᱠᱟᱱ ᱛᱟᱵᱚᱱᱟ, ᱢᱟᱱᱮ ᱚᱱᱟ ᱯᱩᱭᱥᱟᱹ ᱵᱷᱤᱛᱤᱨ ᱨᱮᱜᱮ ᱰᱟᱴᱟ, ᱠᱤᱪᱷᱩ ᱜᱟᱱ ᱯᱩᱭᱥᱟᱹ ᱫᱚ ᱦᱟᱸᱜ ᱰᱟᱴᱟ ᱨᱮᱱᱟᱜ ᱵᱷᱮᱞᱩ ᱛᱟᱦᱮᱱ ᱠᱟᱱᱟ᱾ ᱛᱚ ᱚᱱᱮ ᱡᱮ ᱰᱟᱴᱟ ᱨᱮᱱᱟᱜ ᱵᱷᱮᱞᱩ ᱛᱟᱦᱮᱱ ᱠᱟᱱᱟ, ᱚᱱᱟ ᱰᱟᱴᱟ ᱚᱠᱟ ᱨᱮᱵᱚᱱ ᱤᱭᱩᱡᱟ? ᱟᱵᱚ ᱱᱮᱴ ᱵᱚᱱ ᱪᱟᱹᱞᱩᱭᱟ, ᱤᱭᱩᱴᱩᱵᱽ ᱵᱚᱱ ᱪᱟᱹᱞᱩᱭᱟ, ᱯᱷᱮᱥᱵᱩᱠ ᱵᱚᱱ ᱪᱟᱹᱞᱩᱭᱟ, ᱤᱱᱥᱴᱟᱜᱨᱟᱢ ᱵᱚᱱ ᱪᱟᱹᱞᱩᱭᱟ, ᱧᱮᱞ ᱧᱮᱞ ᱛᱮ ᱚᱠᱛᱚ ᱵᱚᱨᱵᱟᱫᱚᱜ ᱛᱟᱵᱚᱱᱟ᱾ ᱛᱚ ᱥᱟᱹᱨᱤᱜᱮ ᱵᱚᱭᱦᱟ ᱢᱤᱥᱤ ᱠᱚ, ᱚᱠᱛᱚ ᱫᱚ ᱢᱤᱫ ᱥᱮᱱ ᱛᱮᱫᱚ ᱵᱚᱨᱵᱟᱫᱚᱜ ᱠᱟᱱᱟ, ᱢᱮᱱᱠᱷᱟᱱ ᱚᱱᱟ ᱵᱚᱨᱵᱟᱫ ᱦᱚᱸ ᱟᱭᱢᱟ ᱜᱟᱱ ᱦᱚᱲ ᱫᱚᱵᱚᱱ ᱠᱩᱥᱤᱭᱟᱜ ᱠᱟᱱᱟ᱾ ᱪᱮᱫ ᱠᱷᱟᱹᱛᱤᱨ ᱵᱚᱱ ᱠᱩᱥᱤᱭᱟᱜ ᱠᱟᱱᱟ? ᱢᱤᱫ ᱦᱚᱲ ᱪᱟᱹᱠᱨᱤ ᱯᱷᱤᱞᱰ ᱨᱮ ᱢᱮᱱᱟᱭᱟ, ᱢᱤᱫ ᱦᱚᱲ ᱥᱴᱩᱰᱮᱱᱴ ᱢᱮᱱᱟᱭᱟ, ᱥᱴᱩᱰᱮᱱᱴ ᱥᱟᱯᱳᱡᱽ ᱠᱞᱟᱥ ᱵᱟᱹᱱᱩᱜ ᱛᱟᱭᱟ, ᱪᱮᱫ ᱮ ᱪᱤᱠᱟᱹᱭᱟ? ᱵᱳᱨᱤᱝ ᱮ ᱵᱩᱡᱷᱟᱹᱣᱮᱜᱼᱟ, ᱫᱮ ᱛᱚᱵᱮ ᱤᱱᱥᱴᱟᱜᱨᱟᱢ ᱮ ᱜᱷᱟᱱᱴᱟᱭᱮᱜᱼᱟᱭ, ᱨᱟᱠᱟᱵᱮᱜᱼᱟᱭ, ᱨᱟᱠᱟᱵᱮᱜᱼᱟᱭ᱾ ᱠᱟᱨᱚᱱ ᱱᱚᱰᱮ ᱦᱮᱱᱟᱜ ᱛᱟᱭᱟ ᱱᱮᱴ ᱯᱮᱠ ᱢᱟ ᱢᱮᱱᱟᱜ ᱠᱟᱜᱼᱟ ᱯᱷᱨᱤ᱾ ᱯᱷᱨᱤ ᱫᱚ ᱱᱚᱣᱟ ᱠᱷᱟᱹᱛᱤᱨ ᱴᱚᱠ ᱴᱟᱭᱤᱢ ᱵᱟᱠᱷᱨᱟᱭ ᱯᱚᱠᱟᱣ ᱞᱮᱜᱼᱟ, ᱚᱱᱟ ᱥᱟᱞᱟᱜ ᱛᱮ ᱯᱷᱨᱤ ᱢᱮᱱᱟᱜ ᱠᱟᱜᱼᱟ ᱱᱮᱴ ᱯᱮᱠ᱾ ᱛᱚ ᱪᱮᱫ ᱤᱧ ᱪᱤᱠᱟᱹᱭᱟ? ᱡᱩᱫᱤ ᱵᱟᱹᱧ ᱜᱷᱟᱱᱴᱟᱭᱟ ᱛᱚᱵᱮ ᱚᱱᱟ ᱱᱮᱴ ᱯᱮᱠ ᱵᱮᱠᱟᱨᱚᱜᱼᱟ, ᱧᱤᱫᱟᱹ ᱟᱠᱟᱱ ᱠᱷᱟᱱ ᱜᱮ ᱚᱱᱟ ᱮᱠᱥᱯᱟᱭᱟᱨᱚᱜᱼᱟ, ᱜᱟᱯᱟ ᱟᱨᱦᱚᱸ ᱱᱟᱣᱟ ᱱᱮᱴ ᱯᱮᱠ ᱦᱤᱡᱩᱜᱼᱟ᱾ ᱚᱱᱟ ᱠᱷᱟᱹᱛᱤᱨ ᱯᱟᱨ ᱰᱮ ᱡᱩᱫᱤ 1 GB ᱛᱟᱦᱮᱱ ᱠᱟᱱᱟ, 2 GB ᱛᱟᱦᱮᱱ ᱠᱟᱱᱟ, ᱚᱱᱟ ᱢᱟ ᱪᱟᱵᱟ ᱦᱩᱭᱩᱜᱼᱟ ᱥᱮ᱾ ᱚᱱᱟ ᱠᱷᱟᱹᱛᱤᱨ ᱯᱷᱨᱤ ᱴᱟᱭᱤᱢ ᱨᱮ ᱩᱱᱤ ᱜᱷᱟᱱᱴᱟ ᱠᱮᱜᱼᱟ᱾ ᱥᱴᱩᱰᱮᱱᱴ, ᱪᱟᱹᱠᱨᱤ ᱵᱟᱞᱟ, ᱰᱤᱭᱩᱴᱤ ᱟᱭ ᱴᱷᱤᱠ ᱜᱮᱭᱟ, ᱰᱤᱭᱩᱴᱤ ᱛᱤᱱᱨᱮ ᱵᱟᱹᱱᱩᱜᱼᱟ ᱩᱱ ᱡᱚᱠᱷᱟᱡ ᱮ ᱛᱤᱸᱜᱩ ᱟᱠᱟᱱᱟ, ᱪᱮᱫ ᱮ ᱪᱤᱠᱟᱹᱭᱟ? ᱦᱟᱯᱮ ᱤᱭᱩᱴᱩᱵᱽ ᱠᱟᱹᱴᱤᱡ ᱮ ᱧᱮᱞ ᱨᱮᱜᱮ, ᱟᱨ ᱵᱟᱠᱷᱟᱡ ᱫᱚ ᱤᱱᱥᱴᱟᱜᱨᱟᱢ ᱠᱟᱹᱴᱤᱡ ᱮ ᱧᱮᱞᱮᱜᱼᱟ, ᱯᱷᱮᱥᱵᱩᱠ ᱠᱟᱹᱴᱤᱡ ᱮ ᱜᱷᱟᱱᱴᱟᱭᱮᱜᱼᱟᱭ᱾ ᱟᱨ ᱡᱩᱫᱤ ᱰᱤᱭᱩᱴᱤ ᱨᱤᱞᱮᱴᱮᱰ ᱜᱮ ᱡᱟᱦᱟᱱᱟᱜ ᱵᱟᱭ ᱵᱩᱡᱷᱟᱹᱣ ᱫᱟᱲᱮᱭᱟᱜ ᱠᱟᱱᱟᱭ, ᱚᱸᱰᱮ ᱥᱟᱨᱪ ᱫᱟᱲᱮᱭᱟᱜᱼᱟᱭ, ᱚᱱᱟ ᱦᱚᱸ ᱛᱟᱦᱮᱸ ᱠᱚᱜᱼᱟ᱾ ᱥᱴᱩᱰᱮᱱᱴ ᱠᱚᱦᱚᱸ ᱚᱱᱠᱟ ᱜᱮ ᱪᱮᱫ ᱢᱤᱫᱴᱟᱝ ᱯᱟᱲᱦᱟᱣ ᱵᱟᱠᱚ ᱵᱩᱡᱷᱟᱹᱣ ᱫᱟᱲᱮᱭᱟᱜ ᱠᱟᱱᱟ, ᱦᱟᱸᱰᱮ ᱠᱚ ᱥᱟᱨᱪ ᱠᱮᱜᱼᱟ, ᱚᱸᱰᱮ ᱧᱟᱢ ᱮᱱᱟ᱾ ᱡᱷᱚᱛᱚ ᱨᱚᱠᱚᱢ ᱡᱤᱱᱤᱥ ᱱᱮᱛᱟᱨ ᱢᱟ ᱮᱵᱷᱮᱞᱮᱵᱮᱞ ᱢᱮᱱᱟᱜ ᱠᱟᱜᱼᱟ ᱤᱭᱩᱴᱩᱵᱽ ᱨᱮ᱾ ᱛᱚ ᱚᱱᱟ ᱠᱷᱟᱹᱛᱤᱨ ᱮᱱᱴᱟᱨᱴᱮᱱᱢᱮᱱᱴ ᱫᱩᱱᱤᱭᱟᱹ ᱨᱮᱱᱟᱜ ᱱᱚᱣᱟ ᱠᱚᱫᱚ ᱯᱩᱭᱥᱟᱹ ᱮᱢ ᱠᱟᱛᱮᱫ ᱮᱱᱴᱟᱨᱴᱮᱱᱢᱮᱱᱴ ᱦᱩᱭᱩᱜ ᱠᱟᱱᱟ, ᱯᱩᱭᱥᱟᱹ ᱧᱟᱢ ᱠᱟᱛᱮᱫ ᱦᱚᱸ ᱮᱱᱴᱟᱨᱴᱮᱱᱢᱮᱱᱴ ᱠᱚᱨᱟᱣ ᱦᱩᱭᱩᱜ ᱠᱟᱱᱟ ᱥᱳᱥᱟᱞ ᱢᱤᱰᱤᱭᱟ ᱡᱩᱜᱽ ᱨᱮ ᱱᱤᱛᱚᱜ᱾ ᱛᱚ ᱱᱚᱣᱟ ᱢᱤᱫ ᱨᱚᱠᱚᱢ ᱛᱮ ᱮᱱᱴᱟᱨᱴᱮᱱᱢᱮᱱᱴ ᱦᱩᱭᱱᱟ᱾ ᱟᱨ ᱯᱩᱭᱥᱟᱹ ᱚᱠᱟ ᱞᱮᱠᱟ ᱵᱚᱱ ᱤᱱᱠᱚᱢᱮᱜᱼᱟ? ᱯᱩᱭᱥᱟᱹ ᱤᱱᱠᱚᱢ ᱫᱚ ᱱᱚᱣᱟ, ᱟᱭᱢᱟ ᱜᱟᱱ ᱦᱚᱲ ᱵᱷᱤᱰᱤᱭᱳ ᱠᱨᱤᱭᱮᱴᱤᱵᱷᱤᱴᱤ ᱟᱠᱚ ᱴᱷᱮᱱ ᱢᱮᱱᱟᱜ ᱠᱟᱜᱼᱟ ᱵᱷᱤᱰᱤᱭᱳ ᱵᱮᱱᱟᱣ ᱨᱮᱱᱟᱜ᱾ ᱛᱚ ᱩᱱᱠᱩ ᱦᱚᱲ ᱫᱚ ᱪᱮᱫ ᱠᱚ ᱪᱤᱠᱟᱹᱭᱟ? ᱵᱷᱤᱰᱤᱭᱳ ᱠᱚ ᱵᱮᱱᱟᱣᱮᱜᱼᱟ, ᱡᱟᱦᱟᱸ ᱞᱮᱠᱟᱱ ᱵᱷᱤᱰᱤᱭᱳ ᱜᱮ, ᱚᱱᱟ ᱦᱩᱭ ᱫᱟᱲᱮᱭᱟᱜᱼᱟ ᱯᱷᱤᱞᱢ ᱥᱩᱴᱤᱝ ᱦᱩᱭ ᱫᱟᱲᱮᱭᱟᱜᱼᱟ, ᱟᱞᱵᱟᱢ ᱥᱩᱴᱤᱝ ᱦᱩᱭ ᱫᱟᱲᱮᱭᱟᱜᱼᱟ, ᱚᱠᱚᱭ ᱢᱤᱫᱴᱟᱝ ᱮ ᱥᱮᱨᱮᱧᱮᱜᱼᱟᱭ, ᱚᱱᱟ ᱦᱩᱭ ᱫᱟᱲᱮᱭᱟᱜᱼᱟ, ᱚᱠᱚᱭ ᱢᱤᱫᱴᱟᱝ ᱦᱚᱨᱚᱜ ᱵᱟᱸᱫᱮ ᱤᱫᱤ ᱠᱟᱛᱮᱫ ᱮ ᱥᱩᱴᱤᱝᱮᱜᱼᱟ, ᱚᱱᱟ ᱦᱚᱸ ᱦᱩᱭ ᱫᱟᱲᱮᱭᱟᱜᱼᱟ, ᱚᱠᱚᱭ ᱡᱚᱢᱟᱜ ᱧᱩᱣᱟᱜ ᱤᱫᱤ ᱠᱟᱛᱮᱫ ᱮ ᱥᱩᱴᱤᱝᱮᱜᱼᱟ, ᱚᱱᱟ ᱦᱚᱸ ᱦᱩᱭ ᱫᱟᱲᱮᱭᱟᱜᱼᱟ, ᱚᱠᱚᱭ ᱟᱡᱟᱜ ᱰᱮᱞᱤ ᱞᱟᱭᱤᱯᱷ ᱥᱴᱟᱭᱤᱞ ᱮ ᱫᱮᱠᱷᱟᱣᱮᱜᱼᱟᱭ, ᱵᱟᱹᱫᱽ ᱥᱮᱱᱤᱧ ᱪᱟᱞᱟᱜ ᱠᱟᱱᱟ, ᱵᱤᱨ ᱥᱮᱱᱤᱧ ᱪᱟᱞᱟᱜ ᱠᱟᱱᱟ, ᱱᱚᱜᱼᱚᱭ ᱱᱚᱣᱟᱧ ᱪᱤᱠᱟᱹᱭᱮᱜᱼᱟ, ᱱᱤᱛ ᱫᱚ ᱵᱟᱡᱟᱨᱤᱧ ᱥᱮᱱᱚᱜ ᱠᱟᱱᱟ, ᱵᱞᱚᱜᱤᱝ ᱴᱟᱭᱤᱯ, ᱚᱱᱟ ᱦᱚᱸ ᱦᱩᱭ ᱫᱟᱲᱮᱭᱟᱜᱼᱟ᱾ ᱵᱷᱤᱰᱤᱭᱳ ᱩᱴᱷᱟᱹᱣ ᱨᱮᱱᱟᱜ ᱠᱨᱤᱭᱮᱴᱤᱵᱷᱤᱴᱤ ᱡᱟᱦᱟᱸᱭ ᱴᱷᱮᱱ ᱛᱟᱦᱮᱸ ᱠᱚᱜᱼᱟ, ᱵᱷᱤᱰᱤᱭᱳ ᱩᱴᱷᱟᱹᱣᱟᱹᱧ ᱟᱨ ᱡᱩᱫᱤ ᱱᱟᱥᱮ ᱱᱟᱥᱮ ᱮᱰᱤᱴᱤᱝ ᱮ ᱵᱟᱲᱟᱭ ᱠᱷᱟᱡ, ᱩᱱᱤ ᱵᱷᱤᱰᱤᱭᱳᱭ ᱟᱯᱞᱳᱰ ᱠᱮᱜᱼᱟᱭ᱾ ᱚᱠᱟᱨᱮ ᱟᱯᱞᱳᱰ ᱠᱮᱜᱼᱟᱭ? ᱥᱳᱥᱟᱞ ᱢᱤᱰᱤᱭᱟ ᱨᱮ ᱟᱯᱞᱳᱰ ᱠᱮᱜᱼᱟᱭ᱾ ᱥᱳᱥᱟᱞ ᱢᱤᱰᱤᱭᱟ ᱡᱟᱦᱟᱸ ᱞᱮᱠᱟ ᱤᱭᱩᱴᱩᱵᱽ ᱨᱮ ᱟᱯᱞᱳᱰ ᱠᱮᱜᱼᱟᱭ, ᱤᱱᱥᱴᱟᱜᱨᱟᱢ ᱨᱮᱦᱚᱸᱭ ᱟᱯᱞᱳᱰ ᱠᱮᱜᱼᱟᱭ, ᱯᱷᱮᱥᱵᱩᱠ ᱠᱚᱨᱮ ᱟᱯᱞᱳᱰ ᱠᱮᱜᱼᱟᱭ᱾ ᱤᱱᱥᱴᱟᱜᱨᱟᱢ ᱨᱮᱫᱚ ᱪᱮᱫ ᱠᱚ ᱪᱤᱠᱟᱹᱭᱮᱜᱼᱟ? ᱩᱱᱠᱩ ᱫᱚ ᱨᱤᱞᱥ ᱠᱚ ᱵᱮᱱᱟᱣᱮᱜᱼᱟ᱾ ᱥᱮᱨᱮᱧ ᱚᱞᱨᱮᱰᱤ ᱛᱟᱦᱮᱱ ᱠᱟᱱᱟ, ᱥᱮᱨᱮᱧ ᱨᱮ ᱠᱟᱹᱴᱤᱡ ᱮᱢ ᱨᱚᱲ ᱵᱟᱲᱟ ᱠᱮᱜᱼᱟ, ᱞᱤᱯᱥᱤᱝ ᱠᱮᱜᱼᱟᱢ ᱟᱨ ᱵᱟᱝ ᱮᱱᱮᱡ ᱵᱟᱲᱟ ᱠᱮᱜᱼᱟᱢ, ᱤᱱᱟᱹ ᱠᱷᱟᱱ ᱜᱮ ᱢᱤᱫᱴᱟᱝ ᱨᱤᱞᱥ ᱦᱩᱭᱱᱟ, ᱚᱱᱟ ᱦᱚᱸ ᱵᱷᱟᱭᱨᱟᱞᱚᱜᱼᱟ, ᱟᱭᱢᱟ ᱜᱟᱱ ᱦᱚᱲ ᱠᱚ ᱴᱷᱤᱠᱟᱹ ᱢᱮᱭᱟ᱾ ᱢᱮᱱᱠᱷᱟᱱ ᱱᱤᱛᱚᱜ ᱱᱚᱣᱟ ᱠᱟᱛᱷᱟ ᱢᱮᱢᱮᱱ ᱥᱟᱱᱟᱧ ᱠᱟᱱᱟ, ᱡᱟᱦᱟᱸᱭ ᱠᱚ ᱯᱩᱭᱥᱟᱹ ᱤᱱᱠᱚᱢ ᱥᱟᱱᱟᱭᱮᱫ ᱠᱚᱣᱟ ᱥᱳᱥᱟᱞ ᱢᱤᱰᱤᱭᱟ ᱠᱷᱚᱱ, ᱩᱱᱠᱩ ᱫᱚ ᱢᱟᱱᱮ ᱵᱷᱤᱰᱤᱭᱳ ᱵᱮᱱᱟᱣ ᱠᱟᱛᱮᱫ ᱠᱚ ᱟᱯᱞᱳᱰᱮᱜᱼᱟ᱾ ᱩᱱᱠᱩ ᱦᱚᱸ ᱢᱟᱱᱮ ᱤᱱᱠᱚᱢ ᱢᱟᱠᱚ ᱤᱱᱠᱚᱢᱮᱜᱼᱟ ᱯᱩᱭᱥᱟᱹ, ᱢᱮᱱᱠᱷᱟᱱ ᱚᱱᱟ ᱵᱟᱠᱷᱨᱟ ᱦᱚᱸ ᱯᱩᱭᱥᱟᱹ ᱮᱢ ᱦᱩᱭᱟᱠᱚ ᱠᱟᱱᱟ, ᱤᱱᱵᱷᱮᱥᱴ ᱦᱩᱭᱟᱠᱚ ᱠᱟᱱᱟ᱾ ᱚᱠᱟ ᱯᱩᱭᱥᱟᱹ? ᱴᱚᱠ ᱴᱟᱭᱤᱢ ᱯᱩᱭᱥᱟᱹ᱾ ᱱᱚᱨᱢᱟᱞ ᱦᱚᱲ ᱫᱚ ᱡᱟᱦᱟᱸᱭ ᱠᱷᱟᱹᱞᱤ ᱤᱭᱩᱴᱩᱵᱽ ᱠᱚ ᱧᱮᱞᱟᱭ, ᱵᱷᱤᱰᱤᱭᱳ ᱠᱚ ᱵᱟᱭ ᱵᱮᱱᱟᱣᱮᱜᱼᱟ, ᱩᱱᱤ ᱫᱚ 1 GB ᱯᱟᱨ ᱰᱮ ᱡᱩᱫᱤ ᱰᱟᱴᱟ ᱛᱟᱦᱮᱱ ᱛᱟᱭᱟ, ᱮᱱᱛᱮ ᱨᱮᱦᱚᱸ ᱴᱷᱤᱠ ᱜᱮᱭᱟ᱾ ᱢᱮᱱᱠᱷᱟᱱ ᱡᱟᱦᱟᱸᱭ ᱵᱷᱤᱰᱤᱭᱳ ᱠᱚᱭ ᱵᱮᱱᱟᱣᱮᱜᱼᱟ, ᱩᱱᱤ ᱫᱚ 1 GB ᱛᱮᱫᱚ ᱵᱟᱭ ᱦᱩᱭᱩᱜᱼᱟ, ᱟᱯᱞᱳᱰᱟᱭ ᱵᱷᱤᱰᱤᱭᱳ, ᱚᱱᱟ ᱠᱷᱟᱹᱛᱤᱨ 2 GB, 3 GB, 4 GB, ᱚᱱᱮ ᱚᱱᱠᱟ ᱡᱟᱹᱥᱛᱤ ᱧᱚᱜ GB ᱛᱟᱦᱮᱱ ᱛᱟᱭᱟ ᱩᱱᱤᱭᱟᱜ ᱰᱟᱴᱟ ᱫᱚ᱾ ᱡᱟᱦᱟᱸ ᱞᱮᱠᱟ ᱤᱧᱟᱹᱜ ᱛᱟᱦᱮᱱᱟ, ᱯᱟᱨ ᱰᱮ ᱛᱟᱦᱮᱱᱟ ᱤᱧᱟᱹᱜ ᱫᱚ 3 GB ᱠᱟᱛᱮᱫ᱾ ᱛᱚ 3 GB ᱠᱟᱛᱮᱫ ᱤᱧ ᱡᱚ ᱯᱟᱨ ᱰᱮ ᱛᱟᱦᱮᱱ ᱠᱟᱱ ᱛᱤᱧᱟᱹ, ᱚᱱᱟ ᱛᱚ ᱪᱟᱵᱟ ᱦᱩᱭᱟᱹᱧᱟᱹ᱾ ᱪᱟᱵᱟ ᱵᱟᱠᱷᱨᱟ ᱪᱮᱫ ᱤᱧ ᱪᱤᱠᱟᱹᱭᱮᱫᱼᱟ? ᱵᱷᱤᱰᱤᱭᱳ ᱵᱮᱱᱟᱣ ᱦᱩᱭᱩᱜ ᱠᱟᱱᱟ, ᱵᱷᱤᱰᱤᱭᱳ ᱠᱚᱢᱮᱰᱤᱧ ᱥᱩᱴᱤᱝᱮᱜᱼᱟ, ᱚᱱᱟᱧ ᱟᱯᱞᱳᱰᱮᱜᱼᱟ᱾ ᱛᱟᱨᱯᱚᱨᱮ ᱚᱱᱟ ᱠᱚ ᱵᱷᱤᱰᱤᱭᱳ ᱜᱮ ᱮᱰᱤᱴ ᱵᱟᱲᱟ ᱠᱟᱛᱮᱫ ᱯᱷᱮᱥᱵᱩᱠ ᱨᱤᱧ ᱟᱯᱞᱳᱰᱮᱜᱼᱟ, ᱯᱷᱳᱴᱳᱧ ᱩᱴᱷᱟᱹᱭᱮᱜᱼᱟ, ᱯᱷᱳᱴᱳ ᱩᱴᱷᱟᱹᱣ ᱫᱚ ᱡᱷᱚᱛᱚ ᱦᱚᱲ ᱜᱮᱵᱚᱱ ᱵᱟᱰᱟᱭᱟ, ᱚᱱᱟ ᱦᱚᱸ ᱯᱷᱮᱥᱵᱩᱠ ᱨᱤᱧ ᱟᱯᱞᱳᱰᱮᱜᱼᱟ᱾ ᱛᱟᱨᱯᱚᱨᱮ ᱨᱤᱞᱥ ᱤᱧ ᱵᱮᱱᱟᱣᱮᱜᱼᱟ, ᱨᱤᱞᱥ, ᱞᱤᱯᱥᱤᱝ ᱨᱤᱞᱥ ᱢᱤᱢᱤᱫᱴᱟᱝ ᱤᱧ ᱵᱮᱱᱟᱣᱮᱜᱼᱟ, ᱟᱨ ᱢᱤᱢᱤᱫᱴᱟᱝ ᱫᱚ ᱨᱚᱲ ᱟᱛᱮᱫ ᱦᱚᱸᱧ ᱵᱮᱱᱟᱣᱮᱜᱼᱟ, ᱵᱷᱟᱹᱜᱤ ᱵᱷᱟᱹᱜᱤ ᱠᱟᱛᱷᱟ ᱢᱮᱱᱮᱜ ᱟᱹᱧ᱾ ᱟᱨ ᱢᱤᱢᱤᱫᱴᱟᱝ ᱫᱚ ᱱᱚᱝᱠᱟ ᱦᱚᱸ ᱡᱟᱦᱟᱱᱟᱜ ᱠᱚᱧ ᱩᱴᱷᱟᱹᱣ ᱵᱟᱲᱟ ᱠᱮᱜᱼᱟ, ᱠᱤᱪᱷᱤ ᱴᱷᱤᱠ ᱫᱷᱟᱨᱟᱧ ᱵᱩᱡᱷᱟᱹᱣ ᱠᱮᱜᱼᱟ, 1 ᱢᱤᱱᱤᱴ ᱵᱷᱤᱛᱤᱨ ᱨᱮ ᱚᱱᱟ ᱦᱚᱸᱧ ᱟᱯᱞᱳᱰ ᱠᱮᱜᱼᱟ᱾ ᱛᱚ ᱡᱷᱚᱛᱚ ᱨᱚᱠᱚᱢᱟᱜ ᱯᱩᱭᱥᱟᱹ ᱜᱮ ᱧᱟᱢᱚᱜ ᱠᱟᱱᱟ ᱱᱤᱛᱟᱜ ᱡᱩᱜᱽ ᱨᱮᱫᱚ᱾ ᱢᱟᱲᱟᱝᱟᱜ ᱠᱟᱛᱷᱟ ᱫᱚ ᱵᱟᱹᱧ ᱞᱟᱹᱭᱮᱜᱼᱟ, ᱱᱤᱛᱟᱜ ᱡᱩᱜᱽ ᱨᱮ᱾ ᱚᱱᱟ ᱠᱷᱟᱹᱛᱤᱨ ᱱᱤᱛ ᱡᱩᱫᱤ ᱡᱟᱦᱟᱸᱭ ᱠᱚ ᱱᱚᱣᱟ ᱵᱷᱤᱰᱤᱭᱳ ᱵᱚᱱ ᱧᱮᱞᱮᱜᱼᱟ, ᱠᱟᱹᱴᱤᱡ ᱛᱟᱞᱟᱝ ᱵᱚᱱ ᱩᱭᱦᱟᱹᱨ ᱟᱹᱪᱩᱨ ᱢᱟ, ᱱᱤᱛᱟᱜ ᱡᱩᱜᱽ ᱨᱮᱫᱚ ᱯᱷᱳᱴᱳ ᱟᱯᱞᱳᱰ ᱛᱮᱦᱚᱸ ᱯᱩᱭᱥᱟᱹ ᱧᱟᱢᱚᱜ ᱠᱟᱱᱟ ᱯᱷᱮᱥᱵᱩᱠ ᱨᱮ᱾ ᱥᱟᱹᱨᱤ ᱜᱮ ᱵᱚᱭᱦᱟ ᱢᱤᱥᱤ ᱠᱚ, ᱯᱷᱳᱴᱳ ᱟᱯᱞᱳᱰ ᱛᱮ ᱯᱩᱭᱥᱟᱹ ᱧᱟᱢᱚᱜ ᱠᱟᱱᱟ, ᱨᱤᱞᱥ ᱵᱮᱱᱟᱣ ᱛᱮ ᱯᱩᱭᱥᱟᱹ ᱧᱟᱢᱚᱜ ᱠᱟᱱᱟ, ᱞᱚᱝ ᱵᱷᱤᱰᱤᱭᱳ ᱟᱯᱞᱳᱰ ᱛᱮ ᱯᱩᱭᱥᱟᱹ ᱧᱟᱢᱚᱜ ᱠᱟᱱᱟ, ᱢᱟᱱᱮ ᱟᱵᱚ ᱯᱷᱮᱥᱵᱩᱠ ᱨᱮ᱾ ᱟᱨ ᱤᱭᱩᱴᱩᱵᱽ ᱨᱮᱫᱚ ᱥᱚᱨᱴ ᱵᱷᱤᱰᱤᱭᱳ ᱡᱟᱦᱟᱸ ᱵᱚᱱ ᱨᱤᱞᱥ ᱵᱚᱱ ᱢᱮᱛᱟᱜ ᱠᱟᱱᱟ, ᱚᱱᱠᱟᱱᱟᱜ ᱵᱷᱤᱰᱤᱭᱳ ᱵᱮᱱᱟᱣ ᱛᱮᱦᱚᱸ ᱯᱩᱭᱥᱟᱹ ᱧᱟᱢᱚᱜ ᱠᱟᱱᱟ᱾ ᱞᱚᱝ ᱵᱷᱤᱰᱤᱭᱳ ᱚᱠᱟ ᱵᱚᱱ ᱢᱮᱛᱟᱜ ᱠᱟᱱᱟ, ᱚᱱᱟ ᱵᱮᱱᱟᱣ ᱛᱮᱦᱚᱸ ᱯᱩᱭᱥᱟᱹ ᱧᱟᱢᱚᱜ ᱠᱟᱱᱟ᱾ ᱤᱭᱩᱴᱩᱵᱽ ᱨᱮᱫᱚ ᱯᱷᱳᱴᱳ ᱨᱮᱱᱟᱜ ᱫᱚ ᱦᱟᱸᱜ ᱵᱟᱹᱧ ᱵᱟᱲᱟᱭᱟ, ᱯᱷᱳᱴᱳ ᱨᱮᱱᱟᱜ ᱫᱚ ᱚᱱᱠᱟ ᱢᱟ ᱯᱩᱭᱥᱟᱹ ᱠᱚ ᱵᱟᱹᱧ ᱵᱟᱲᱟᱭ ᱜᱚᱫ ᱠᱟᱜᱼᱟ, ᱟᱨ ᱵᱟᱹᱱᱩᱜ ᱠᱟᱜᱼᱟ ᱯᱟᱞᱮ᱾ ᱨᱤᱞᱥ ᱟᱨ ᱞᱚᱝ ᱵᱷᱤᱰᱤᱭᱳ ᱵᱟᱠᱷᱨᱟ ᱫᱚ ᱯᱩᱭᱥᱟᱹ ᱢᱮᱱᱟᱜ ᱠᱟᱜᱼᱟ, ᱦᱚᱲ ᱠᱚ ᱤᱱᱠᱚᱢᱮᱫᱼᱟ᱾ ᱟᱨ ᱤᱱᱥᱴᱟᱜᱨᱟᱢ ᱨᱮᱫᱚ ᱱᱚᱜᱼᱚᱭ ᱩᱱᱟᱹᱜ ᱫᱤᱱ ᱦᱩᱭᱱᱟ, ᱤᱧ ᱨᱮᱱ ᱯᱷᱚᱞᱳᱣᱟᱨᱥ ᱦᱚᱸᱠᱚ ᱦᱩᱭᱮᱱ ᱜᱮᱭᱟ ᱰᱷᱮᱨ ᱜᱮ, ᱮᱱᱛᱮ ᱨᱮᱦᱚᱸ ᱯᱩᱭᱥᱟᱹ ᱵᱟᱹᱧ ᱧᱮᱞ ᱧᱟᱢᱮᱫᱼᱟ, ᱩᱠᱩᱨ ᱧᱟᱢᱚᱜ ᱠᱟᱱᱟ ᱥᱮ ᱵᱟᱝᱟ᱾ ᱱᱤᱱᱟᱹᱜ ᱤᱧ ᱵᱟᱰᱟᱭᱟ, ᱤᱱᱥᱴᱟᱜᱨᱟᱢ ᱨᱮᱫᱚ ᱵᱨᱟᱱᱰ ᱠᱚ ᱡᱩᱫᱤ ᱚᱠᱚᱭ ᱠᱚᱠᱚ ᱠᱚᱱᱴᱟᱠᱴ ᱠᱚᱣᱟ, ᱱᱚᱜᱼᱚᱭ ᱡᱮ ᱮᱰᱵᱷᱮᱴᱟᱭᱤᱡᱽ ᱵᱟᱠᱷᱨᱟ, ᱩᱱᱠᱩ ᱠᱚ ᱯᱩᱭᱥᱟᱹ ᱚᱱᱟ ᱛᱷᱨᱳ ᱛᱮ ᱚᱯᱷᱞᱟᱭᱤᱱ ᱛᱮᱠᱚ ᱧᱟᱢᱟ᱾ ᱟᱨ ᱚᱱᱞᱟᱭᱤᱱ ᱢᱟᱫᱽᱫᱷᱚᱢ ᱛᱮ ᱡᱮ ᱨᱤᱞᱥ ᱱᱩᱱᱟᱹᱜ ᱵᱷᱟᱭᱨᱟᱞ ᱮᱱᱟ, ᱯᱩᱭᱥᱟᱹᱧ ᱧᱟᱢᱟ, ᱚᱱᱟ ᱦᱤᱥᱟᱹᱵ ᱛᱮᱫᱚ ᱚᱱᱠᱟ ᱢᱟ ᱦᱟᱸᱜ ᱵᱟᱹᱧ ᱵᱟᱰᱟᱭᱟ᱾ ᱮᱴᱟᱜ ᱠᱟᱱᱴᱨᱤ ᱠᱚᱨᱮ ᱫᱚ ᱠᱚ ᱧᱟᱢᱮᱫ ᱜᱮᱭᱟ ᱨᱤᱞᱥ ᱛᱮ, ᱠᱤᱱᱛᱩ ᱤᱱᱰᱤᱭᱟ ᱨᱮᱫᱚ ᱚᱱᱠᱟ ᱫᱚ ᱦᱟᱸᱜ ᱵᱟᱹᱧ ᱵᱟᱰᱟᱭ ᱜᱚᱫ ᱠᱟᱜᱼᱟ᱾ ᱟᱫᱚ ᱵᱳᱱᱟᱥ ᱠᱚ ᱪᱮᱫ ᱠᱚ ᱢᱮᱱᱟᱜ ᱠᱟᱜᱼᱟ, ᱚᱱᱟ ᱠᱚ ᱜᱤᱯᱷᱴ ᱠᱚᱠᱚ ᱵᱷᱮᱡᱟ ᱞᱮᱠᱷᱟᱱ ᱯᱩᱭᱥᱟᱹ ᱧᱟᱢᱚᱜᱼᱟ᱾ ᱟᱫᱚ ᱚᱱᱟ ᱠᱚᱫᱚ ᱛᱤᱱᱟᱹᱜ ᱠᱚ ᱵᱷᱮᱡᱟᱭᱮᱫᱼᱟ ᱵᱟᱠᱚ ᱵᱷᱮᱡᱟᱭᱮᱫᱼᱟ, ᱚᱱᱟ ᱢᱟ ᱦᱟᱸᱜ ᱟᱵᱚ ᱥᱳᱥᱟᱭᱴᱤ ᱵᱷᱤᱛᱤᱨ ᱨᱮᱢᱟ ᱥᱟᱱᱛᱟᱲ ᱦᱚᱲ ᱢᱟ ᱩᱱᱟᱹᱜ ᱵᱟᱠᱚ ᱵᱷᱮᱡᱟᱭ ᱜᱮᱭᱟ, ᱚᱱᱟ ᱠᱷᱟᱹᱛᱤᱨ ᱨᱤᱞᱥ ᱠᱚᱨᱮ ᱠᱷᱚᱱ ᱠᱚᱢ ᱫᱷᱟᱨᱟ ᱜᱮ ᱯᱟᱞᱮ ᱧᱟᱢᱚᱜ ᱠᱟᱱᱟ ᱤᱱᱥᱴᱟᱜᱨᱟᱢ ᱠᱷᱚᱱ ᱫᱚ᱾ ᱢᱮᱱᱠᱷᱟᱱ ᱤᱱᱟᱹ ᱨᱤᱞᱥ ᱜᱮ ᱚᱱᱠᱟᱱᱟᱜ ᱜᱮ ᱡᱩᱫᱤ ᱤᱭᱩᱴᱩᱵᱽ ᱨᱮ ᱢᱤᱫ ᱦᱚᱲᱮ ᱟᱲᱟᱜᱟᱭ, ᱥᱮᱢ ᱤᱭᱩᱴᱩᱵᱽ ᱠᱷᱚᱱ ᱫᱚ ᱯᱩᱭᱥᱟᱹ ᱧᱟᱢᱚᱜ ᱠᱟᱱᱟ᱾ ᱤᱱᱟᱹ ᱨᱤᱞᱥ ᱜᱮ ᱤᱱᱠᱟᱹ ᱫᱷᱟᱨᱟ ᱜᱮ ᱡᱩᱫᱤ ᱯᱷᱮᱥᱵᱩᱠ ᱨᱮ ᱟᱲᱟᱜᱮᱜᱼᱟᱭ, ᱯᱷᱮᱥᱵᱩᱠ ᱨᱮ ᱵᱮᱱᱟᱣ ᱠᱟᱛᱮᱫ, ᱛᱚᱵᱮ ᱯᱷᱮᱥᱵᱩᱠ ᱠᱷᱚᱱ ᱯᱩᱭᱥᱟᱹ ᱧᱟᱢᱚᱜ ᱠᱟᱱᱟ, ᱯᱷᱮᱥᱵᱩᱠ ᱠᱷᱚᱱ ᱯᱷᱳᱴᱳ ᱠᱷᱚᱱ ᱦᱚᱸ ᱯᱩᱭᱥᱟᱹ ᱧᱟᱢᱚᱜ ᱠᱟᱱᱟ᱾ ᱢᱮᱱᱫᱚ ᱥᱳᱥᱟᱞ ᱢᱤᱰᱤᱭᱟ ᱨᱮ ᱮᱱᱴᱟᱨᱴᱮᱱᱢᱮᱱᱴ ᱟᱢ, ᱱᱮᱴ ᱯᱮᱠ ᱢᱟ ᱛᱟᱦᱮᱱ ᱠᱟᱱᱟ ᱚᱞᱨᱮᱰᱤ, ᱚᱱᱟ ᱱᱮᱴ ᱯᱮᱠ ᱛᱮᱜᱮ ᱧᱮᱞᱮᱫ ᱟᱢ, ᱡᱟᱦᱟᱸ ᱧᱮᱞ ᱠᱟᱛᱮ ᱮᱢ ᱮᱱᱴᱟᱨᱴᱮᱱᱢᱮᱱᱴ ᱠᱮᱜᱼᱟ, ᱴᱷᱤᱠ ᱜᱮᱭᱟ, ᱚᱱᱟ ᱱᱮᱴ ᱯᱮᱠ ᱜᱮ ᱤᱭᱩᱡᱽ ᱠᱟᱛᱮ ᱠᱟᱹᱴᱤᱡ ᱵᱷᱤᱰᱤᱭᱳ ᱠᱚ ᱩᱴᱷᱟᱹᱣ ᱵᱟᱲᱟ ᱠᱟᱛᱮ, ᱯᱷᱳᱴᱳ ᱠᱚ ᱥᱩᱴ ᱵᱟᱲᱟ ᱠᱟᱛᱮ ᱵᱟᱨᱭᱟ ᱯᱮᱭᱟ ᱡᱩᱫᱤᱢ ᱟᱯᱞᱳᱰᱮᱜᱼᱟ, ᱯᱟᱨ ᱰᱮ ᱡᱩᱫᱤ ᱦᱚᱸ ᱢᱚᱬᱮ ᱜᱚᱴᱟᱝ 10ᱴᱤ ᱚᱱᱠᱟ ᱯᱷᱳᱴᱳᱢ ᱟᱯᱞᱳᱰᱮᱜᱼᱟ, ᱵᱟᱹᱭ ᱵᱟᱹᱭ ᱛᱮ ᱡᱟᱦᱟᱸ ᱜᱮ ᱯᱩᱭᱥᱟᱹ ᱡᱟᱣᱨᱟ ᱡᱟᱣᱨᱟ ᱛᱮ ᱢᱚᱱᱛᱷᱞᱤ ᱟᱨ ᱵᱟᱝ ᱢᱤᱫ ᱪᱟᱸᱫᱚ ᱵᱟᱨ ᱪᱟᱸᱫᱚ ᱨᱮ ᱟᱨᱟᱢ ᱥᱮ $100 ᱠᱚᱵᱷᱚᱨ ᱠᱷᱟᱱ ᱚᱱᱟ ᱯᱩᱭᱥᱟᱹ ᱧᱟᱢᱚᱜᱼᱟ᱾ ᱚᱲᱟᱜ ᱨᱮ ᱫᱩᱲᱩᱵ ᱫᱩᱲᱩᱵ ᱡᱩᱫᱤ ᱡᱟᱦᱟᱸᱭ ᱠᱚ ᱵᱟᱹᱦᱩ ᱠᱩᱲᱤ ᱦᱩᱭᱮᱱ, ᱜᱤᱫᱽᱨᱟᱹ ᱦᱩᱭᱮᱱ, ᱠᱩᱲᱤ ᱜᱤᱫᱽᱨᱟᱹ ᱦᱩᱭᱮᱱ, ᱠᱚᱲᱟ ᱜᱤᱫᱽᱨᱟᱹ ᱦᱩᱭᱮᱱ, ᱡᱩᱣᱟᱹᱱ ᱠᱚᱲᱟ ᱦᱩᱭᱮᱱ, ᱟᱨ ᱵᱟᱝ ᱡᱟᱦᱟᱸᱭ ᱠᱚ ᱢᱟᱱᱮ ᱮᱴᱟᱜ ᱯᱷᱤᱞᱰ ᱨᱮᱱ ᱦᱚᱲ ᱠᱚ ᱦᱩᱭᱮᱱ, ᱢᱟᱱᱮ ᱪᱟᱹᱠᱨᱤ ᱯᱷᱤᱞᱰ ᱨᱮᱱ ᱦᱚᱲ ᱦᱚᱸᱠᱚ ᱦᱩᱭᱮᱱ, ᱟᱨ ᱵᱟᱝ ᱥᱴᱩᱰᱮᱱᱴ ᱠᱚᱠᱚ ᱦᱩᱭᱮᱱ, ᱡᱟᱦᱟᱸᱭ ᱜᱮᱠᱚ ᱦᱩᱭᱮᱱ, ᱮᱴᱠᱮᱴᱚᱬᱮ ᱵᱟᱹᱱᱩᱜ ᱠᱟᱜᱼᱟ᱾ ᱯᱷᱳᱴᱳ ᱩᱴᱷᱟᱹᱣ, ᱯᱳᱥᱴ, ᱨᱤᱞᱥ ᱵᱮᱱᱟᱣ, ᱱᱟᱥᱮ ᱱᱟᱥᱮ ᱨᱤᱞᱥ ᱵᱮᱱᱟᱣ ᱚᱠᱛᱚ ᱠᱚ ᱧᱟᱢ ᱚᱠᱛᱚ ᱛᱟᱨᱯᱚᱨᱮ ᱯᱳᱥᱴ ᱜᱚᱫ ᱠᱟᱜ ᱟᱢ, ᱮᱴᱠᱮᱴᱚᱬᱮ ᱵᱟᱹᱱᱩᱜ ᱠᱟᱜᱼᱟ᱾ ᱢᱮᱱᱠᱷᱟᱱ ᱚᱱᱟ ᱠᱚᱨᱮ ᱠᱷᱚᱱ ᱦᱚᱸ ᱯᱩᱭᱥᱟᱹ ᱧᱟᱢᱚᱜ ᱠᱟᱱᱟ, ᱡᱩᱫᱤ ᱡᱟᱦᱟᱸᱭ ᱠᱚ ᱯᱟᱨᱴ ᱴᱟᱭᱤᱢ ᱟᱠᱟᱨ ᱛᱮ ᱱᱚᱣᱟ ᱠᱚ ᱵᱮᱵᱚᱦᱟᱨ ᱥᱟᱱᱟᱭᱮᱫ ᱵᱚᱱᱟ᱾ ᱟᱨ ᱡᱟᱦᱟᱸᱭ ᱠᱚ ᱡᱩᱫᱤ ᱯᱷᱩᱞ ᱴᱟᱭᱤᱢ ᱥᱟᱱᱟᱭᱮᱫ ᱵᱚᱱᱟ, ᱯᱷᱩᱞ ᱴᱟᱭᱤᱢ ᱵᱟᱠᱷᱨᱟ ᱢᱟ ᱴᱮᱱᱥᱚᱱ ᱵᱟᱹᱱᱩᱜᱼᱟ, ᱡᱟᱦᱟᱸ ᱞᱮᱠᱟ ᱤᱧ ᱢᱤᱱᱟᱹᱧᱟ ᱯᱷᱩᱞ ᱴᱟᱭᱤᱢ ᱨᱮ, ᱮᱴᱠᱮᱴᱚᱬᱮ ᱵᱟᱹᱱᱩᱜᱼᱟ᱾ ᱵᱷᱤᱰᱤᱭᱳ ᱵᱮᱱᱟᱣ ᱯᱮ, ᱟᱲᱟᱜᱽ ᱯᱮ, ᱯᱩᱭᱥᱟᱹ ᱧᱟᱢᱚᱜᱼᱟ ᱟᱨ ᱧᱟᱢᱚᱜ ᱠᱟᱱ ᱜᱮᱭᱟ, ᱟᱜᱟᱢ ᱫᱤᱱ ᱨᱮᱦᱚᱸ ᱧᱟᱢᱚᱜ ᱜᱮᱭᱟ, ᱛᱤᱱ ᱵᱷᱳᱨ ᱱᱚᱣᱟ ᱠᱚ ᱥᱚᱝᱥᱛᱷᱟ ᱥᱳᱥᱟᱞ ᱢᱤᱰᱤᱭᱟ ᱛᱟᱦᱮᱸ ᱠᱚᱜᱼᱟ᱾ ᱥᱳᱥᱟᱞ ᱢᱤᱰᱤᱭᱟ ᱵᱚᱱᱫᱚᱜ ᱞᱮᱠᱟ ᱢᱟ ᱵᱟᱹᱧ ᱯᱚᱨᱚᱠᱮᱜᱼᱟ, ᱡᱩᱫᱤ ᱦᱚᱸ ᱵᱚᱱᱫ ᱮᱱᱟ, ᱯᱷᱮᱥ ᱵᱷᱮᱞᱩ ᱡᱩᱫᱤ ᱛᱟᱦᱮᱸ ᱠᱚᱜᱼᱟ, ᱡᱟᱦᱟᱸ ᱥᱮᱱ ᱛᱮᱜᱮ ᱡᱟᱦᱟᱱᱟᱜ ᱠᱟᱹᱢᱤ ᱜᱮ ᱧᱟᱢᱚᱜᱼᱟ᱾ ᱢᱮᱱᱠᱷᱟᱱ ᱱᱤᱛᱚᱜ ᱥᱳᱥᱟᱞ ᱢᱤᱰᱤᱭᱟ ᱛᱟᱦᱮᱸ ᱢᱮᱱᱟᱜ ᱠᱟᱜᱼᱟ, ᱥᱳᱥᱟᱞ ᱢᱤᱰᱤᱭᱟ ᱛᱤᱱ ᱵᱷᱳᱨ ᱢᱮᱱᱟᱜᱼᱟ, ᱩᱱ ᱵᱷᱳᱨ ᱡᱟᱦᱟᱸ ᱛᱤᱱᱟᱹᱜ ᱵᱚᱱ ᱫᱟᱲᱮᱭᱟᱜ ᱠᱟᱱᱟ ᱯᱩᱭᱥᱟᱹ ᱵᱚᱱ ᱤᱱᱠᱚᱢ ᱡᱚᱝᱟᱜ ᱢᱟ᱾ ᱚᱱᱟ ᱠᱷᱟᱹᱛᱤᱨ ᱡᱩᱫᱤ ᱡᱟᱦᱟᱸᱭ ᱠᱚ ᱵᱟᱵᱚᱱ ᱵᱟᱲᱟᱭᱟ ᱯᱩᱭᱥᱟᱹ ᱚᱠᱟ ᱞᱮᱠᱟ ᱤᱱᱠᱚᱢᱚᱜ ᱠᱟᱱᱟ, ᱤᱭᱩᱴᱩᱵᱽ ᱨᱮ ᱥᱟᱨᱪ ᱛᱟᱵᱚᱱ ᱯᱮ, ᱡᱷᱚᱛᱚ ᱨᱚᱠᱚᱢᱟᱜ ᱮᱱᱥᱚᱨ ᱢᱮᱱᱟᱜ ᱠᱟᱜᱼᱟ, ᱥᱚᱞᱩᱥᱚᱱ ᱢᱮᱱᱟᱜ ᱠᱟᱜᱼᱟ᱾ ᱚᱠᱟ ᱞᱮᱠᱟᱨᱮ ᱢᱚᱱᱤᱴᱟᱭᱤᱡᱽ ᱦᱩᱭᱩᱜᱼᱟ ᱯᱷᱮᱥᱵᱩᱠ ᱯᱮᱡᱽ, ᱚᱠᱟ ᱞᱮᱠᱟᱨᱮ ᱪᱮᱫ ᱪᱤᱠᱟᱹ ᱦᱩᱭᱩᱜᱼᱟ, ᱤᱭᱩᱴᱩᱵᱽ ᱦᱚᱸ ᱚᱠᱟ ᱞᱮᱠᱟ ᱢᱚᱱᱤᱴᱟᱭᱤᱡᱽ ᱦᱩᱭᱩᱜᱼᱟ, ᱪᱮᱫ ᱞᱮᱠᱟ ᱵᱷᱤᱰᱤᱭᱳ ᱠᱚ ᱟᱯᱞᱳᱰ ᱦᱩᱭᱩᱜᱼᱟ, ᱡᱷᱚᱛᱚ ᱨᱚᱠᱚᱢ ᱠᱟᱛᱷᱟ ᱢᱮᱱᱟᱜ ᱠᱟᱜᱼᱟ, ᱡᱷᱚᱛᱚ ᱨᱚᱠᱚᱢ ᱠᱟᱛᱷᱟ ᱵᱚᱱ ᱴᱷᱤᱠᱟᱹ ᱫᱟᱲᱮᱭᱟᱜᱼᱟ ᱡᱩᱫᱤ ᱟᱵᱚ ᱟᱬᱜᱚ ᱥᱟᱱᱟ ᱵᱚᱱᱟ᱾ ᱟᱵᱚ ᱫᱚ ᱱᱚᱣᱟ ᱠᱚ ᱠᱟᱛᱷᱟ ᱫᱚ ᱡᱟᱦᱟᱸᱭ ᱠᱚ ᱱᱟᱥᱮ ᱱᱟᱥᱮ ᱦᱚᱸ ᱡᱩᱫᱤ ᱵᱩᱫᱷᱤ ᱵᱚᱦᱚᱜ ᱨᱮ ᱢᱮᱱᱟᱜᱼᱟ, ᱩᱱᱠᱩ ᱵᱟᱠᱷᱨᱟ ᱱᱚᱣᱟ ᱠᱚ ᱠᱟᱛᱷᱟ ᱫᱚ ᱴᱷᱤᱠ ᱜᱮᱭᱟ᱾ ᱟᱨ ᱡᱩᱫᱤ ᱡᱟᱦᱟᱸᱭ ᱩᱛᱤ ᱥᱩᱛᱤ ᱜᱮᱵᱚᱱ ᱱᱟᱪᱟᱨ ᱜᱮᱭᱟ, ᱠᱷᱟᱹᱞᱤ ᱠᱤᱯᱮᱰ ᱯᱷᱳᱱ ᱢᱮᱱᱟᱜ ᱛᱟᱵᱚᱱᱟ, ᱢᱳᱵᱟᱭᱤᱞ ᱵᱚᱱ ᱨᱤᱪᱟᱨᱡᱽ ᱮᱜᱼᱟ, ᱨᱤᱪᱟᱨᱡᱽ ᱢᱟᱵᱚᱱ ᱨᱤᱪᱟᱨᱡᱽ ᱮᱜᱼᱟ, ᱱᱮᱴ ᱯᱮᱠ ᱮᱱᱛᱮ ᱨᱮᱦᱚᱸ ᱛᱟᱦᱮᱱ ᱠᱟᱱ ᱜᱮᱭᱟ ᱠᱚᱢ ᱫᱷᱟᱨᱟ, ᱚᱱᱟ ᱫᱚ ᱠᱷᱟᱹᱞᱤ ᱤᱭᱩᱴᱩᱵᱽ ᱠᱚᱵᱚᱱ ᱧᱮᱞ ᱵᱟᱲᱟ ᱠᱮᱜᱼᱟ, ᱪᱟᱵᱟᱭᱮᱱᱟ᱾ ᱟᱫᱚ ᱚᱱᱟ ᱢᱳᱵᱟᱭᱤᱞ ᱛᱮᱢᱟ ᱮᱴᱟᱜ ᱵᱷᱤᱰᱤᱭᱳ ᱥᱩᱴᱤᱝ ᱦᱚᱸ ᱵᱟᱝ ᱜᱟᱱᱚᱜᱼᱟ, ᱱᱮᱴ ᱯᱮᱠ ᱛᱮᱫ ᱛᱟᱦᱮᱱ ᱠᱟᱱᱟ, ᱚᱱᱟ ᱦᱩᱰᱤᱧ ᱢᱳᱵᱟᱭᱤᱞ ᱛᱮᱜᱮ ᱡᱟᱦᱟᱸ ᱵᱷᱤᱰᱤᱭᱳ ᱠᱚᱵᱚᱱ ᱧᱮᱞ ᱵᱟᱲᱟ ᱠᱮᱜᱼᱟ ᱤᱱᱠᱟᱹ ᱜᱮ᱾ ᱟᱨ ᱡᱩᱫᱤ ᱢᱟᱨᱟᱝ ᱯᱷᱳᱱ ᱛᱟᱦᱮᱱ ᱠᱟᱱ ᱛᱟᱵᱚᱱᱟ, ᱱᱮᱴ ᱯᱮᱠ ᱛᱟᱦᱮᱱ ᱠᱟᱱᱟ, ᱵᱷᱤᱰᱤᱭᱳ ᱵᱚᱱ ᱧᱮᱞᱮᱜᱼᱟ, ᱡᱩᱫᱤ ᱱᱟᱪᱟᱨ ᱧᱚᱜ ᱜᱮᱭᱟ ᱵᱚᱱ, ᱴᱷᱤᱠ ᱜᱮᱭᱟ, ᱵᱩᱫᱷᱤ ᱠᱚ ᱡᱩᱫᱤ ᱩᱱᱟᱹᱜ ᱵᱟᱹᱱᱩᱜᱼᱟ, ᱛᱚᱵᱮ ᱴᱷᱤᱠ ᱜᱮᱭᱟ, ᱤᱱᱠᱟᱹ ᱛᱮᱜᱮ ᱵᱚᱱ ᱟᱰᱡᱟᱥᱴᱚᱜᱼᱟ᱾ ᱟᱨ ᱡᱩᱫᱤ ᱱᱟᱥᱮᱱᱟᱜ ᱦᱚᱸ ᱡᱩᱫᱤ ᱵᱷᱤᱰᱤᱭᱳ ᱩᱴᱷᱟᱹᱣ ᱨᱮᱱᱟᱜ ᱠᱮᱯᱟᱥᱤᱴᱤ ᱢᱮᱱᱟᱜᱼᱟ ᱟᱵᱚ ᱴᱷᱮᱡ, ᱟᱵᱚ ᱴᱷᱮᱡ ᱤᱱᱟᱹᱜ ᱦᱚᱸ ᱡᱩᱫᱤ ᱴᱮᱞᱮᱱᱴ ᱢᱮᱱᱟᱜᱼᱟ ᱵᱷᱤᱰᱤᱭᱳ ᱩᱴᱷᱟᱹᱣ ᱨᱮᱱᱟᱜ, ᱯᱷᱳᱴᱳ ᱥᱩᱴ ᱨᱮᱱᱟᱜ, ᱛᱚᱵᱮ ᱫᱚ ᱚᱱᱟ ᱢᱳᱵᱟᱭᱤᱞ ᱜᱮ ᱥᱟᱵ ᱛᱟᱵᱚᱱ ᱯᱮ, ᱥᱠᱨᱤᱱ ᱴᱚᱪ ᱢᱳᱵᱟᱭᱤᱞ, ᱠᱚᱢ ᱫᱟᱢ ᱦᱩᱭ ᱦᱚᱪᱚᱱ, ᱚᱱᱟ ᱛᱮᱜᱮ ᱵᱚᱱ ᱩᱴᱷᱟᱹᱜᱼᱟ, ᱟᱨᱟᱢ ᱥᱮ ᱵᱚᱱ ᱩᱴᱷᱟᱹᱜᱼᱟ, ᱪᱮᱫ ᱦᱚᱸ ᱮᱴᱠᱮᱴᱚᱬᱮ ᱵᱟᱹᱱᱩᱜ ᱠᱟᱜᱼᱟ, ᱤᱱᱟᱹ ᱛᱮᱠᱷᱟᱱ ᱜᱮ ᱜᱟᱱᱚᱜᱼᱟ᱾ ᱛᱚ ᱱᱚᱜᱼᱚ ᱱᱚᱣᱟ ᱠᱟᱛᱷᱟ ᱜᱮ ᱞᱟᱹᱭ ᱥᱟᱱᱟᱧ ᱠᱟᱱ ᱛᱟᱦᱮᱸᱜᱼᱟ᱾ ᱢᱮᱱᱫᱚ ᱥᱳᱥᱟᱞ ᱢᱤᱰᱤᱭᱟ ᱱᱤᱛᱚᱜ ᱱᱚᱝᱠᱟ ᱥᱮᱴᱮᱨ ᱟᱠᱟᱱᱟ, ᱥᱳᱥᱟᱞ ᱢᱤᱰᱤᱭᱟ ᱡᱩᱜᱽ, ᱢᱟᱱᱮ ᱯᱩᱭᱥᱟᱹ ᱤᱱᱠᱚᱢ ᱦᱚᱸ ᱜᱟᱱᱚᱜ ᱠᱟᱱᱟ, ᱯᱩᱭᱥᱟᱹ ᱤᱱᱵᱷᱮᱥᱴ ᱦᱚᱸ ᱜᱟᱱᱚᱜ ᱠᱟᱱᱟ᱾ ᱤᱱᱵᱷᱮᱥᱴ ᱫᱚ ᱱᱚᱜᱼᱚᱭ ᱯᱩᱭᱥᱟᱹ ᱮᱢ ᱠᱟᱛᱮᱫ ᱵᱚᱱ ᱨᱤᱪᱟᱨᱡᱽ ᱮᱜᱼᱟ, ᱴᱚᱠ ᱴᱟᱭᱤᱢ ᱛᱮᱵᱚᱱ ᱨᱚᱯᱚᱲ ᱠᱟᱱᱟ, ᱟᱨᱦᱚᱸ ᱡᱟᱦᱟᱸ ᱵᱟᱹᱲᱛᱤᱜ ᱠᱟᱱᱟ ᱚᱱᱟ ᱛᱮᱵᱚ ᱠᱟᱹᱴᱤᱡ ᱵᱚᱱ ᱮᱱᱴᱟᱨᱴᱮᱱᱢᱮᱱᱴ ᱮᱜᱼᱟ᱾ ᱢᱮᱱᱠᱷᱟᱱ ᱚᱱᱠᱟ ᱜᱮ ᱨᱤᱪᱟᱨᱡᱽ ᱠᱟᱛᱮ ᱮᱱᱴᱟᱨᱴᱮᱱᱢᱮᱱᱴ ᱛᱩᱞᱩᱡ ᱜᱮ ᱦᱚᱲ ᱠᱚ ᱟᱯᱞᱳᱰ ᱮᱜᱼᱟ, ᱚᱸᱰᱮ ᱠᱷᱚᱡ ᱯᱩᱭᱥᱟᱹ ᱟᱨᱦᱚᱸ ᱠᱚ ᱤᱱᱠᱚᱢᱮᱜᱼᱟ᱾ ᱛᱚ ᱥᱳᱥᱟᱞ ᱢᱤᱰᱤᱭᱟ ᱡᱩᱜᱽ, ᱚᱠᱚᱭ ᱵᱚᱱ ᱴᱷᱤᱠᱟᱹᱭᱮᱫ ᱠᱷᱟᱱ ᱫᱚ ᱵᱷᱟᱹᱜᱤ ᱯᱩᱭᱥᱟᱹ ᱵᱚᱱ ᱤᱱᱠᱚᱢᱮᱜᱼᱟ, ᱚᱠᱚᱭ ᱵᱟᱝ ᱵᱚᱱ ᱴᱷᱤᱠᱟᱹ ᱫᱟᱲᱮᱭᱟᱜ ᱠᱟᱱᱟ ᱯᱩᱭᱥᱟᱹ ᱵᱟᱝ ᱵᱚᱱ ᱤᱱᱠᱚᱢ ᱫᱟᱲᱮᱭᱟᱜ ᱠᱟᱱᱟ᱾ ᱛᱚ ᱱᱚᱜᱼᱚᱭ ᱱᱚᱣᱟ ᱜᱮ ᱠᱟᱛᱷᱟ᱾ ᱛᱚ ᱧᱮᱞ ᱛᱟᱵᱚᱱ ᱯᱮ, ᱡᱩᱫᱤ ᱱᱟᱥᱮᱱᱟᱜ ᱦᱚᱸ ᱡᱩᱫᱤ ᱴᱮᱞᱮᱱᱴ ᱛᱟᱦᱮᱸ ᱠᱚᱜᱼᱟ ᱵᱷᱤᱰᱤᱭᱳ ᱥᱩᱴ ᱨᱮᱱᱟᱜ, ᱵᱷᱤᱰᱤᱭᱳ ᱥᱩᱴ ᱛᱟᱵᱚᱱ ᱯᱮ, ᱯᱷᱳᱴᱳ ᱥᱩᱴ ᱛᱟᱵᱚᱱ ᱯᱮ, ᱟᱲᱟᱜ ᱯᱮ ᱯᱷᱮᱥᱵᱩᱠ ᱠᱚᱨᱮ, ᱤᱭᱩᱴᱩᱵᱽ ᱠᱚᱨᱮ, ᱤᱱᱥᱴᱟᱜᱨᱟᱢ ᱠᱚᱨᱮ, ᱮᱴᱠᱮᱴᱚᱬᱮ ᱵᱟᱹᱱᱩᱜ ᱠᱟᱜᱼᱟ, ᱯᱚᱯᱩᱞᱟᱨᱤᱴᱤ ᱵᱟᱲᱦᱟᱜᱼᱟ, ᱠᱟᱹᱢᱤ ᱦᱚᱸ ᱧᱟᱢᱚᱜᱼᱟ᱾ ᱟᱨ ᱵᱟᱝ ᱤᱭᱩᱴᱩᱵᱽ ᱯᱟᱥᱴᱟ ᱠᱷᱚᱡ, ᱥᱳᱥᱟᱞ ᱢᱤᱰᱤᱭᱟ ᱯᱟᱥᱴᱟ ᱠᱷᱚᱡ, ᱯᱷᱮᱥᱵᱩᱠ ᱯᱟᱥᱴᱟ ᱠᱷᱚᱡ, ᱡᱷᱚᱛᱚ ᱨᱚᱠᱚᱢ ᱥᱮᱱ ᱠᱷᱚᱱ ᱜᱮ ᱯᱩᱭᱥᱟᱹ ᱦᱤᱡᱩᱜᱼᱟ᱾ ᱛᱚ ᱴᱷᱤᱠ ᱜᱮᱭᱟ, ᱛᱚᱵᱮ ᱱᱚᱣᱟ ᱠᱟᱛᱷᱟ ᱜᱮ ᱞᱟᱹᱭ ᱥᱟᱱᱟᱧ ᱠᱟᱱ ᱛᱟᱦᱮᱸᱜᱼᱟ᱾ ᱵᱟᱲᱟᱭ ᱠᱮᱫ ᱛᱟᱵᱚᱱᱟᱯᱮ ᱥᱳᱥᱟᱞ ᱢᱤᱰᱤᱭᱟ ᱡᱩᱜᱽ ᱚᱠᱟ ᱞᱮᱠᱟ ᱱᱤᱛᱟᱜ ᱡᱟᱢᱟᱱᱟ ᱨᱮ ᱠᱟᱹᱢᱤᱭᱮᱫᱼᱟᱭ᱾ ᱛᱚ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾